ᱢᱟ ᱟᱯᱮ ᱥᱟᱱᱟᱢ ᱠᱚ ᱥᱟᱹᱜᱩᱱ ᱫᱟᱨᱟᱢ ᱛᱮᱦᱮᱧᱟᱜ ᱠᱞᱟᱥ ᱨᱮ᱾ ᱤᱧ ᱪᱷᱳᱴᱩ ᱞᱟᱞ ᱜᱚᱢᱠᱮ ᱟᱨ ᱟᱯᱮ ᱯᱮ ᱧᱮᱞᱮᱫᱼᱟ ᱪᱷᱳᱴᱩ ᱞᱟᱞ ᱜᱚᱢᱠᱮ ᱤᱭᱩᱴᱤᱭᱩᱵ᱾ ᱛᱮᱦᱮᱧ ᱫᱚᱵᱚ ᱪᱮᱫᱟ ᱡᱮ ᱦᱤᱱᱫᱤ ᱟᱨ ᱥᱟᱱᱛᱟᱞᱤ ᱨᱮᱭᱟᱜ ᱵᱟᱱᱟᱱ ᱠᱚ, ᱴᱷᱤᱠ ᱜᱮᱭᱟ? ᱦᱤᱱᱫᱤ ᱵᱟᱱᱟᱱ ᱟᱨ ᱥᱟᱱᱛᱟᱞᱤ ᱵᱟᱱᱟᱱ ᱪᱮᱫ ᱞᱮᱠᱟ ᱠᱚ ᱚᱞᱟ, ᱡᱟᱦᱟᱸ ᱫᱚ ᱵᱟᱲᱠᱷᱟᱲᱤ ᱠᱚ ᱢᱮᱛᱟᱜ ᱠᱟᱱᱟ, ᱦᱤᱱᱫᱤ ᱵᱟᱲᱠᱷᱟᱲᱤ, ᱟᱨ ᱚᱱᱟ ᱦᱤᱱᱫᱤ ᱵᱟᱲᱠᱷᱟᱲᱤ ᱨᱮᱜᱮ ᱥᱟᱱᱛᱟᱲᱤ ᱛᱮᱵᱚ ᱵᱟᱲᱠᱷᱟᱲᱤᱭᱟ ᱥᱮ ᱵᱟᱱᱟᱱ ᱵᱚ ᱚᱞᱟ, ᱴᱷᱤᱠ ᱜᱮᱭᱟ? ᱛᱚ ᱚᱱᱟ ᱵᱟᱲᱠᱷᱟᱲᱤ ᱢᱟᱲᱟᱝ ᱪᱮᱫᱚᱜ ᱢᱟᱲᱟᱝ ᱨᱮ ᱱᱤᱭᱟᱹ ᱢᱟᱛᱨᱟ ᱨᱮᱭᱟᱜ ᱪᱤᱱᱦᱟᱹ ᱠᱚ ᱵᱟᱰᱟᱭ ᱟᱹᱰᱤ ᱡᱚᱨᱩᱨ ᱜᱮᱭᱟ, ᱡᱟᱦᱟᱸ ᱫᱚ ᱵᱟᱱᱟᱱ ᱵᱚ ᱚᱞᱟ, ᱦᱤᱱᱫᱤ ᱨᱮᱭᱟᱜ ᱵᱟᱱᱟᱱ ᱦᱩᱭᱩᱜ ᱟᱨ ᱥᱟᱱᱛᱟᱲᱤ ᱨᱮᱭᱟᱜ ᱵᱟᱱᱟᱱ ᱜᱮ ᱦᱩᱭᱩᱜᱼᱟ᱾ ᱟᱫᱚ ᱱᱚᱰᱮ ᱟᱯᱮ ᱠᱚ ᱫᱤᱥᱟᱹ ᱫᱚᱦᱚᱭ ᱫᱚᱨᱠᱟᱨ ᱡᱮ ᱡᱮᱦᱮᱛᱩ ᱦᱤᱱᱫᱤ ᱥᱮ ᱵᱟᱝᱞᱟ ᱨᱮᱭᱟᱜ ᱚᱠᱠᱷᱚᱨ ᱨᱮ, ᱥᱚᱨᱚ ᱨᱮ ᱥᱮ ᱵᱮᱧᱡᱚᱱ ᱨᱮ ᱡᱟᱦᱟᱸ ᱢᱟᱛᱨᱟ ᱠᱚᱵᱚ ᱵᱮᱵᱚᱦᱟᱨᱟ, ᱢᱮᱱᱠᱷᱟᱱ ᱥᱟᱱᱛᱟᱲᱤ ᱨᱮᱫᱚ ᱚᱱᱠᱟᱱᱟᱜ ᱢᱟᱛᱨᱟ ᱫᱚ ᱵᱮᱵᱚᱦᱟᱨ ᱨᱮᱭᱟᱜ ᱫᱚ ᱵᱟᱹᱱᱩᱜᱼᱟ, ᱢᱟᱱᱮ ᱪᱤᱱᱦᱟᱹ ᱠᱚᱫᱚ ᱵᱟᱹᱱᱩᱜᱼᱟ, ᱴᱷᱤᱠ ᱜᱮᱭᱟ? ᱛᱟᱦᱞᱮ ᱪᱤᱱᱦᱟᱹ ᱫᱚ ᱪᱤᱠᱟᱹᱛᱮ ᱵᱚ ᱵᱟᱰᱟᱭᱟ? ᱡᱮ ᱪᱤᱱᱦᱟᱹ ᱫᱚ ᱦᱚᱸᱜᱼᱚ ᱱᱟ ᱚᱠᱠᱷᱚᱨ ᱡᱟᱦᱟᱸ ᱪᱤᱠᱤ ᱵᱟᱝ ᱢᱮᱱᱟᱜᱼᱟ ᱵᱟᱝ, ᱚᱱᱟ ᱪᱤᱠᱤ ᱜᱮ ᱢᱟᱛᱨᱟ ᱦᱤᱥᱟᱹᱵ ᱛᱮ ᱞᱟᱜᱟᱫᱚᱜᱼᱟ, ᱴᱷᱤᱠ ᱜᱮᱭᱟ, ᱥᱮ ᱵᱮᱵᱚᱦᱟᱨᱚᱜᱼᱟ᱾ ᱛᱚ ᱚᱱᱟᱜᱤᱧ ᱚᱞ ᱟᱠᱟᱫᱼᱟ ᱱᱚᱰᱮ, ᱡᱮ ᱚᱞ ᱨᱮᱭᱟᱜ ᱦᱤᱱᱫᱤ ᱨᱮ ᱢᱟᱛᱨᱟ ᱫᱚ ᱵᱟᱹᱱᱩᱜᱼᱟ, ᱥᱟᱱᱛᱟᱲᱤ ᱫᱚ ᱚᱱᱟ ᱫᱚ ᱚᱞ ᱵᱚ ᱤᱭᱟᱹᱭᱟ, ᱪᱤᱠᱤ ᱵᱚ ᱵᱮᱵᱚᱦᱟᱨᱟ᱾ ᱟ ᱨᱮᱭᱟᱜ, ᱦᱤᱱᱫᱤ ᱨᱮᱭᱟᱜ ᱟ ᱨᱮᱭᱟᱜ ᱢᱟᱛᱨᱟ ᱫᱚ ᱦᱚᱸᱜᱼᱚ ᱱᱚᱝᱠᱟ ᱠᱟᱱᱟ, ᱴᱷᱤᱠ ᱜᱮᱭᱟ? ᱱᱚᱣᱟ ᱫᱚ ᱥᱟᱱᱛᱟᱲᱤ ᱛᱮ ᱟᱫᱚ ᱱᱚᱝᱠᱟ᱾ ᱫᱮᱵᱽᱱᱟᱜᱚᱨᱤ ᱨᱮᱭᱟᱜ ᱤ ᱨᱮᱭᱟᱜ ᱢᱟᱛᱨᱟ ᱫᱚ ᱦᱚᱸᱜᱼᱚ ᱱᱚᱝᱠᱟ ᱠᱟᱱᱟ, ᱮᱱᱠᱟ, ᱴᱷᱤᱠ ᱜᱮᱭᱟ? ᱢᱟᱧ ᱚᱱᱠᱟ ᱜᱮᱭᱟ ᱚᱱᱠᱟ᱾ ᱦᱳᱭ, ᱫᱚ ᱤ ᱥᱟᱱᱛᱟᱲᱤ ᱛᱮᱫᱚ ᱤ ᱨᱮᱭᱟᱜ ᱢᱟᱛᱨᱟ ᱫᱚ ᱮᱱᱠᱟ ᱤ ᱫᱚ, ᱴᱷᱤᱠ ᱜᱮᱭᱟ? ᱫᱤᱨᱜᱷᱚ ᱤ ᱨᱮᱭᱟᱜ ᱢᱟᱛᱨᱟ, ᱱᱤᱭᱟᱹ ᱫᱚ ᱫᱤᱨᱜᱷᱚ ᱤ ᱨᱮᱭᱟᱜ ᱢᱟᱛᱨᱟ ᱫᱚ ᱱᱚᱝᱠᱟ, ᱥᱟᱱᱛᱟᱲᱤ ᱛᱮᱫᱚ᱾ ᱡᱮᱦᱮᱛᱩ ᱦᱤᱱᱫᱤ ᱨᱮᱫᱚ ᱢᱤᱫᱴᱮᱱ ᱥᱟᱫᱷᱟᱨᱚᱱ ᱤ ᱟᱨ ᱢᱤᱫᱴᱮᱱ ᱫᱚ ᱫᱤᱨᱜᱷᱚ ᱤ, ᱡᱟᱦᱟᱸ ᱫᱚ ᱟᱹᱰᱤ ᱡᱷᱟᱹᱞ ᱟᱲᱟᱝ ᱦᱩᱭᱩᱜᱼᱟ, ᱢᱮᱱᱠᱷᱟᱱ ᱥᱟᱱᱛᱟᱲᱤ ᱨᱮᱭᱟᱜ ᱤ ᱫᱚ ᱢᱤᱫᱴᱟᱝ ᱜᱮ ᱢᱮᱱᱟᱜᱼᱟ ᱥᱮ ᱢᱤᱫᱴᱟᱝ ᱛᱮᱜᱮ ᱞᱟᱜᱟᱫᱚᱜᱼᱟ, ᱴᱷᱤᱠ ᱜᱮᱭᱟ? ᱚᱱᱠᱟᱜᱮ ᱫᱮᱵᱽᱱᱟᱜᱚᱨᱤ ᱨᱮᱭᱟᱜ ᱩ ᱫᱚ ᱱᱚᱝᱠᱟ, ᱪᱤᱱᱦᱟᱹ ᱫᱚ ᱥᱮ ᱢᱟᱛᱨᱟ ᱫᱚ ᱱᱚᱝᱠᱟ, ᱥᱟᱱᱛᱟᱲᱤ ᱨᱮᱭᱟᱜ ᱫᱚ ᱩ, ᱴᱷᱤᱠ? ᱢᱟᱱᱮ ᱤ ᱢᱟᱛᱨᱟ ᱞᱮᱠᱟᱜᱮ ᱨᱮᱭᱟᱜ ᱨᱤ ᱫᱚ ᱱᱚᱝᱠᱟ, ᱮᱱᱠᱷᱟᱱ ᱢᱟᱛᱨᱟ ᱫᱚ ᱱᱚᱝᱠᱟ, ᱴᱷᱤᱠ ᱜᱮᱭᱟ? ᱛᱚ ᱨᱤ ᱫᱚ ᱥᱟᱱᱛᱟᱞᱤ ᱛᱮᱫᱚ ᱱᱚᱝᱠᱟ ᱵᱚ ᱚᱞᱟ, ᱤᱲ ᱟᱨ ᱤ ᱢᱮᱥᱟ ᱠᱟᱛᱮ ᱨᱤ ᱦᱩᱭᱩᱜ ᱠᱟᱱᱟ, ᱴᱷᱤᱠ ᱜᱮᱭᱟ᱾ ᱫᱮᱵᱽᱱᱟᱜᱚᱨᱤ ᱨᱮ ᱮ ᱫᱚ ᱱᱚᱝᱠᱟ, ᱢᱟᱛᱨᱟ ᱫᱚ ᱦᱚᱸᱜᱼᱚ ᱱᱚᱝᱠᱟ ᱠᱚ ᱚᱞ ᱦᱩᱭᱩᱜᱼᱟ᱾ ᱫᱮᱵᱽᱱᱟᱜᱚᱨᱤ ᱨᱮᱭᱟᱜ ᱢᱟᱛᱨᱟ ᱫᱚ ᱱᱚᱝᱠᱟ ᱠᱟᱱᱟ᱾ ᱥᱟᱱᱛᱟᱞᱤ ᱛᱮᱭᱟᱜ ᱢᱟᱛᱨᱟ ᱦᱤᱥᱟᱹᱵ, ᱪᱤᱠᱤ ᱨᱮᱭᱟᱜ ᱢᱟᱛᱨᱟ ᱦᱤᱥᱟᱹᱵ ᱛᱮ ᱚᱱᱟ ᱮ ᱪᱤᱠᱤ ᱵᱮᱵᱚᱦᱟᱨᱚᱜᱚᱜᱼᱟ᱾ ᱳᱭ, ᱫᱮᱵᱽᱱᱟᱜᱚᱨᱤ ᱛᱮ ᱳᱭ ᱫᱚ ᱱᱚᱝᱠᱟ, ᱳᱭ ᱨᱮᱭᱟᱜ ᱢᱟᱛᱨᱟ ᱫᱚ ᱱᱚᱝᱠᱟ ᱠᱟᱱᱟ, ᱴᱷᱤᱠ ᱜᱮᱭᱟ᱾ ᱥᱟᱱᱛᱟᱞᱤ ᱪᱤᱠᱤ ᱫᱚ ᱳ ᱟᱨ ᱤ ᱢᱮᱥᱟ ᱠᱟᱛᱮ ᱳᱭ ᱨᱮ ᱵᱚ ᱵᱮᱵᱚᱦᱟᱨᱟ, ᱴᱷᱤᱠ ᱜᱮᱭᱟ᱾ ᱳᱭ ᱫᱚ ᱪᱮᱫ ᱞᱮᱠᱟ ᱵᱚ ᱵᱮᱵᱚᱦᱟᱨᱟ? ᱳ ᱟᱨ ᱤ᱾ ᱳ ᱫᱚ ᱪᱮᱫ ᱞᱮᱠᱟ? ᱳ ᱫᱚ ᱱᱚᱝᱠᱟ, ᱫᱮᱵᱽᱱᱟᱜᱚᱨᱤ ᱛᱮ ᱳ ᱫᱚ ᱱᱚᱝᱠᱟ, ᱢᱟᱛᱨᱟ ᱫᱚ ᱦᱚᱸᱜᱼᱚ ᱱᱚᱝᱠᱟ, ᱴᱷᱤᱠ ᱜᱮᱭᱟ᱾ ᱱᱚᱣᱟ ᱫᱚ ᱳ ᱫᱚ ᱥᱟᱱᱛᱟᱞᱤ ᱨᱮᱭᱟᱜ ᱪᱤᱠᱤ ᱫᱚ ᱳ ᱫᱚ ᱱᱚᱝᱠᱟ, ᱴᱷᱤᱠ ᱜᱮᱭᱟ᱾ ᱟᱨ ᱳ ᱡᱟᱦᱟᱸ ᱵᱚᱱ ᱢᱮᱛᱟᱜ ᱠᱟᱱᱟ ᱫᱮᱵᱽᱱᱟᱜᱚᱨᱤ ᱛᱮ ᱳ ᱫᱚ ᱱᱚᱝᱠᱟ ᱠᱚ ᱚᱞᱟ, ᱟᱨ ᱢᱟᱛᱨᱟ ᱫᱚ ᱱᱚᱝᱠᱟ᱾ ᱟᱨ ᱳ ᱫᱚ ᱱᱚᱝᱠᱟ, ᱳ ᱟᱨ ᱳ ᱢᱮᱥᱟ ᱠᱟᱛᱮ ᱳ, ᱴᱷᱤᱠ ᱜᱮᱭᱟ᱾ ᱛᱚ ᱱᱚᱣᱟ ᱜᱮ ᱟᱵᱚ ᱦᱤᱱᱫᱤ ᱟᱨ ᱥᱟᱱᱛᱟᱲᱤ ᱵᱟᱱᱟᱱ ᱚᱞ ᱠᱟᱛᱮ ᱫᱮᱠᱷᱟᱣ ᱟᱯᱮ ᱠᱟᱱᱟ, ᱴᱷᱤᱠ ᱜᱮᱭᱟ᱾ ᱢᱟ ᱛᱟᱦᱞᱮ ᱱᱚᱣᱟ ᱠᱞᱟᱥ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱡᱚᱲᱟᱣ ᱨᱮ ᱛᱟᱦᱮᱱ ᱯᱮ᱾ ᱨᱮᱫᱚ ᱨᱚᱥᱳᱭ ᱤᱠᱟᱨ ᱨᱮᱭᱟᱜ ᱟᱨ ᱫᱤᱨᱜᱷᱚ ᱤᱠᱟᱨ ᱨᱮᱭᱟᱜ ᱢᱤᱫᱴᱮᱡ ᱤᱠᱟᱨ ᱜᱮ ᱤᱠᱟᱨ ᱢᱮᱱᱟᱜᱼᱟ, ᱡᱟᱦᱟᱸ ᱫᱚ ᱱᱤᱭᱟᱹ ᱤ ᱠᱟᱱᱟ, ᱴᱷᱤᱠ ᱜᱮᱭᱟ᱾ ᱛᱚ ᱥᱟᱱᱛᱟᱲᱤ ᱫᱚ ᱢᱤᱫᱴᱟᱝ ᱜᱮ ᱤ ᱨᱮᱭᱟᱜ ᱤᱭᱟᱹ ᱢᱮᱱᱟᱜᱼᱟ᱾ ᱟᱨ ᱫᱮᱵᱽᱱᱟᱜᱚᱨᱤ ᱨᱮᱫᱚ ᱵᱷᱮᱜᱟᱨ ᱵᱷᱮᱜᱟᱨ ᱪᱤᱱᱦᱟᱹ ᱠᱚ, ᱢᱮᱱᱫᱚ ᱢᱟᱛᱨᱟ ᱠᱚ ᱢᱮᱱᱟᱜᱼᱟ᱾ ᱡᱮᱭᱥᱮ ᱱᱚᱰᱮ ᱟᱠᱟᱨ ᱨᱮᱭᱟᱜ ᱢᱟᱛᱨᱟ, ᱤᱠᱟᱨ ᱨᱮᱭᱟᱜ ᱢᱟᱛᱨᱟ, ᱫᱤᱨᱜᱷᱚ ᱤᱠᱟᱨ ᱢᱟᱛᱨᱟ, ᱩᱠᱟᱨ ᱨᱮᱭᱟᱜ, ᱫᱤᱨᱜᱷᱚ ᱩᱠᱟᱨ ᱨᱮᱭᱟᱜ, ᱠᱨᱤ ᱨᱮᱭᱟᱜ, ᱮᱠᱟᱨ ᱨᱮᱭᱟᱜ, ᱳᱭᱠᱟᱨ ᱨᱮᱭᱟᱜ, ᱚᱠᱟᱨ ᱨᱮᱭᱟᱜ, ᱳᱠᱟᱨ ᱨᱮᱭᱟᱜ, ᱚᱝ ᱨᱮᱭᱟᱜ, ᱚᱝ ᱨᱮᱭᱟᱜ ᱟᱨ ᱢᱟᱛᱨᱟ ᱠᱚ ᱢᱮᱱᱟᱜᱼᱟ᱾ ᱢᱮᱱᱠᱷᱟᱱ ᱥᱟᱱᱛᱟᱞᱤ ᱨᱮᱫᱚ ᱟᱠᱟᱨ ᱨᱮᱭᱟᱜ ᱢᱟᱛᱨᱟ ᱫᱚ ᱢᱟᱱᱮ ᱚᱠᱠᱷᱚᱨ ᱜᱮ ᱢᱟᱛᱨᱟ ᱦᱤᱥᱟᱹᱵ ᱛᱮ ᱞᱟᱜᱟᱫᱚᱜᱼᱟ ᱥᱮ ᱠᱟᱹᱢᱤᱭᱟᱭ, ᱴᱷᱤᱠ ᱜᱮᱭᱟ᱾ ᱛᱚ ᱱᱚᱣᱟ ᱠᱤᱱ ᱤᱠᱟᱨ ᱟᱨ ᱫᱤᱨᱜᱷᱚ ᱨᱮᱭᱟᱜ ᱢᱟᱛᱨᱟ ᱫᱚ ᱢᱤᱫᱴᱟᱝ ᱜᱮ ᱤ ᱢᱮᱱᱟᱜᱼᱟ, ᱴᱷᱤᱠ ᱜᱮᱭᱟ᱾ ᱡᱮᱢᱚᱱ ᱩᱠᱟᱨ ᱨᱮᱭᱟᱜ, ᱩ ᱨᱮᱭᱟᱜ ᱟᱨ ᱫᱤᱨᱜᱷᱚ ᱨᱮᱭᱟᱜ ᱢᱟᱛᱨᱟ ᱨᱮᱫᱚ ᱢᱤᱫᱴᱟᱝ ᱜᱮ ᱩ ᱢᱮᱱᱟᱜᱼᱟ, ᱡᱟᱦᱟᱸ ᱫᱚ ᱩ ᱵᱚᱱ ᱵᱟᱰᱟᱭᱟ, ᱴᱷᱤᱠ ᱜᱮᱭᱟ᱾ ᱱᱚᱣᱟ ᱨᱤᱠᱟᱨ ᱨᱮᱭᱟᱜ, ᱮᱠᱟᱨ ᱨᱮᱭᱟᱜ, ᱳᱭᱠᱟᱨ ᱨᱮᱭᱟᱜ, ᱳ, ᱳ ᱠᱚ ᱨᱮᱭᱟᱜ ᱢᱟᱛᱨᱟ ᱫᱚ ᱥᱟᱱᱛᱟᱲᱤ ᱛᱮ ᱵᱷᱮᱜᱟᱨ ᱟᱠᱟᱨ ᱛᱮᱫᱚ ᱵᱟᱹᱱᱩᱜᱼᱟ, ᱛᱚ ᱴᱷᱤᱠ ᱜᱮᱭᱟ, ᱛᱟᱦᱚᱞᱮ ᱪᱮᱫ ᱞᱮᱠᱟ ᱵᱚ ᱚᱞᱟ ᱚᱱᱟ ᱛᱷᱚᱲᱟᱧ ᱞᱟᱹᱭ ᱟᱯᱮ ᱠᱟᱱᱟ᱾ ᱡᱮᱭᱥᱮ ᱠᱩ ᱫᱚ ᱠᱚ, ᱚᱱᱟ ᱫᱚ ᱩ, ᱚᱱᱟ ᱫᱚ ᱠᱩ ᱦᱩᱭᱱᱟ᱾ ᱠᱚᱭ ᱫᱚ ᱠᱩ ᱨᱮᱫᱚ ᱪᱮᱫ ᱞᱮᱠᱟ ᱦᱩᱭᱩᱜᱼᱟ? ᱠᱚ ᱟᱨ ᱩ᱾ ᱴᱷᱤᱠ ᱜᱮᱭᱟ, ᱚᱱᱟ ᱫᱚ ᱠᱚ ᱨᱤ ᱤ, ᱚᱱᱟ ᱫᱚ ᱠᱨᱤ ᱦᱩᱭᱱᱟ, ᱚᱱᱟ ᱫᱚ ᱠᱮ ᱠᱟᱱᱟ᱾ ᱴᱷᱤᱠ ᱜᱮᱭᱟ, ᱟᱫᱚ ᱠᱮ ᱠᱟᱱᱟ, ᱚᱱᱟ ᱫᱚ ᱠᱚᱭ ᱠᱟᱱᱟ, ᱠᱚ, ᱚᱱᱟ ᱫᱚ ᱠᱚᱭ ᱠᱟᱱᱟ᱾ ᱪᱮᱫ ᱠᱟᱱᱟ? ᱠᱚᱭ ᱠᱟᱱᱟ, ᱠᱚᱭ᱾ ᱚᱱᱟ ᱫᱚ ᱠᱚ, ᱚᱱᱟ ᱫᱚ ᱠᱳ, ᱠᱚ, ᱳ, ᱠᱳ᱾ ᱴᱷᱤᱠ ᱜᱮᱭᱟ, ᱚᱱᱟ ᱫᱚ ᱠᱚᱝ, ᱠᱚᱝ, ᱚᱱᱟ ᱫᱚ ᱠᱚ, ᱚ ᱟᱨ ᱚ᱾ ᱴᱷᱤᱠ ᱜᱮᱭᱟ, ᱟᱫᱚ ᱠᱟᱱᱟ ᱱᱚᱣᱟ ᱠᱚᱫᱚ ᱦᱩᱭᱱᱟ ᱵᱟᱨ ᱠᱷᱟᱲᱤ᱾ ᱴᱷᱤᱠ ᱜᱮᱭᱟ, ᱠᱚ, ᱠᱚᱠᱟᱨ ᱠᱟ, ᱠᱚᱲᱥᱤ ᱠᱤ, ᱠᱚᱭᱮᱨ ᱠᱤ, ᱠᱚᱭ ᱠᱩ, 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 ᱠᱨᱤ, ᱠᱮ, ᱠᱚᱭ, ᱠᱚ, ᱠᱳ, ᱠᱚᱝ, ᱚᱱᱟ ᱫᱚ ᱠᱚ᱾ ᱱᱤᱛᱚᱜ ᱫᱚ ᱠᱷᱚ ᱨᱮᱭᱟᱜ, ᱠᱷᱚ ᱨᱮᱭᱟᱜ ᱦᱚᱸ ᱚᱱᱠᱟ ᱜᱮ ᱠᱚ, ᱠᱚᱫᱚ ᱠᱚ, ᱚᱦᱚ, ᱚ᱾ ᱠᱷᱟ ᱫᱚ ᱪᱮᱫ ᱞᱮᱠᱟ ᱵᱚ ᱚᱞᱟ? ᱠᱷᱟ ᱨᱮᱫᱚ ᱠᱚ, ᱚᱦᱚ ᱟᱨ ᱟ᱾ ᱴᱷᱤᱠ ᱜᱮᱭᱟ, ᱚᱱᱟ ᱫᱚ ᱟᱫᱚ ᱠᱷᱤ, ᱠᱷᱤ ᱨᱮᱭᱟᱜ ᱫᱚ ᱪᱮᱫ ᱞᱮᱠᱟ ᱵᱚ ᱚᱞᱟ? ᱠᱚ, ᱚᱦᱚ, ᱤ᱾ ᱠᱷᱚ ᱫᱤᱨ, ᱚᱱᱟ ᱫᱚ ᱫᱤᱨᱦᱤ, ᱚᱱᱟ ᱫᱚ ᱪᱮᱫ ᱞᱮᱠᱟ? ᱠᱷᱚ, ᱭᱚ, ᱤ᱾ ᱚᱱᱟ ᱫᱚ ᱠᱷᱩ᱾ ᱠᱷᱩ ᱫᱚ ᱪᱮᱫ ᱞᱮᱠᱟ ᱵᱚ ᱚᱞᱟ? ᱠᱷᱩ ᱫᱚ ᱠᱷᱚ, ᱠᱚ, ᱚᱦᱚ, ᱩ᱾ ᱚᱱᱟ ᱫᱚ ᱠᱷᱚᱭ ᱫᱩᱨᱜᱩ ᱠᱷᱩ, ᱥᱟᱱᱛᱟᱲ ᱛᱮ ᱠᱷᱩ ᱫᱚ ᱱᱚᱝᱠᱟ, ᱴᱷᱤᱠ ᱜᱮᱭᱟ᱾ ᱟᱫᱚ ᱠᱷᱚᱭᱨᱤ ᱠᱷᱨᱤ, ᱠᱷᱚᱭᱨᱤ ᱠᱷᱨᱤ ᱫᱚ ᱪᱮᱫ ᱞᱮᱠᱟ ᱵᱚ ᱚᱞᱟ? ᱠᱷᱨᱤ᱾ ᱱᱚᱣᱟ ᱫᱚ ᱠᱷᱨᱤ ᱦᱩᱭᱱᱟ᱾ ᱟᱫᱚ ᱠᱷᱚᱭ ᱠᱷᱮ ᱠᱟᱱᱟ᱾ ᱠᱷᱮ ᱫᱚ ᱪᱮᱫ ᱞᱮᱠᱟ ᱵᱚ ᱚᱞᱟ? ᱱᱚᱝᱠᱟ ᱵᱚ ᱚᱞᱟ᱾ ᱟᱫᱚ ᱠᱷᱚᱭ ᱠᱟᱱᱟ᱾ ᱱᱚᱣᱟ ᱫᱚ ᱪᱮᱫ ᱠᱟᱱᱟ? ᱟᱨ ᱱᱚᱣᱟ ᱫᱚ ᱠᱷᱚᱭ ᱠᱟᱱᱟ᱾ ᱱᱚᱣᱟ ᱫᱚ ᱠᱷᱚᱭ ᱠᱟᱱᱟ, ᱴᱷᱤᱠ ᱜᱮᱭᱟ, ᱠᱷᱚᱭ, ᱠᱷᱚᱭ᱾ ᱟᱫᱚ ᱠᱷᱚ, ᱠᱷᱚ ᱫᱚ ᱱᱚᱝᱠᱟ᱾ ᱛᱟᱦᱞᱮ ᱥᱟᱱᱛᱟᱲᱤ ᱛᱮ ᱠᱷᱚ ᱫᱚ ᱪᱮᱫ ᱞᱮᱠᱟ ᱵᱚ ᱚᱞ? ᱱᱚᱝᱠᱟ᱾ ᱟᱫᱚ ᱠᱷᱚ, ᱟᱫᱚ ᱠᱷᱚ, ᱥᱟᱱᱛᱟᱲᱤ ᱛᱮ ᱠᱷᱚ, ᱫᱮᱵᱽᱱᱟᱜᱚᱨᱤ ᱛᱮ ᱠᱷᱚ ᱫᱚ ᱱᱚᱝᱠᱟ, ᱴᱷᱤᱠ ᱜᱮᱭᱟ᱾ ᱛᱟᱦᱞᱮ ᱠᱷᱚ, ᱱᱚᱣᱟ ᱫᱚ ᱠᱷᱚ, ᱚ, ᱠᱷᱚ, ᱴᱷᱤᱠ ᱜᱮᱭᱟ, ᱱᱚᱣᱟ ᱫᱚ ᱠᱷᱚ ᱠᱟᱱᱟ᱾ ᱪᱮᱫ ᱠᱟᱱᱟ? ᱱᱚᱣᱟ ᱫᱚ ᱠᱷᱚ ᱠᱟᱱᱟ, ᱴᱷᱤᱠ ᱜᱮᱭᱟ᱾ ᱱᱚᱣᱟ ᱫᱚ ᱠᱷᱚᱝ ᱠᱟᱱᱟ᱾ ᱱᱚᱣᱟ ᱫᱚ ᱪᱮᱫ ᱠᱟᱱᱟ? ᱠᱷᱚᱝ᱾ ᱠᱷᱚᱝ ᱫᱚ ᱱᱚᱝᱠᱟ, ᱟᱨ ᱱᱚᱣᱟ ᱫᱚ ᱠᱷᱚ ᱠᱚ ᱢᱮᱛᱟᱜᱼᱟ᱾ ᱠᱷᱚ, ᱚ, ᱱᱚᱝᱠᱟ ᱵᱚ ᱚᱞ ᱫᱟᱲᱮᱭᱟᱜᱼᱟ᱾ ᱱᱚᱣᱟ ᱫᱚ ᱠᱷᱚ ᱠᱟᱱᱟ, ᱴᱷᱤᱠ ᱜᱮᱭᱟ᱾ ᱚᱱᱠᱟ ᱜᱮ ᱱᱚᱣᱟ ᱫᱚ ᱜᱚ ᱨᱮᱭᱟᱜ ᱜᱚ, ᱱᱚᱣᱟ ᱫᱚ ᱱᱚᱝᱠᱟ ᱜᱚ, ᱜᱚ, ᱜᱟ, ᱱᱚᱣᱟ ᱫᱚ ᱜᱚ, ᱟ ᱠᱟᱱᱟ, ᱜᱟ, ᱱᱚᱣᱟ ᱫᱚ ᱜᱤ, ᱱᱚᱣᱟ ᱫᱚ ᱜᱤ ᱠᱟᱱᱟ, ᱱᱚᱣᱟ ᱫᱚ ᱜᱤ ᱫᱚ ᱱᱚᱝᱠᱟ ᱠᱚ ᱫᱤᱨᱜᱷᱟᱹ ᱜᱤ, ᱟᱫᱚ ᱜᱚ ᱨᱚᱥ, ᱱᱚᱣᱟ ᱫᱚ ᱜᱩ ᱠᱟᱱᱟ᱾ ᱪᱮᱫ ᱠᱟᱱᱟ? ᱜᱩ ᱠᱟᱱᱟ᱾ ᱱᱚᱣᱟ ᱫᱚ ᱜᱚ ᱫᱚ ᱜᱩ, ᱜᱩ ᱠᱟᱱᱟ᱾ ᱛᱟᱦᱞᱮ ᱱᱚᱣᱟ ᱫᱚ ᱱᱚᱝᱠᱟ ᱜᱩ ᱫᱚ, ᱴᱷᱤᱠ ᱜᱮᱭᱟ᱾ ᱟᱫᱚ ᱱᱚᱣᱟ ᱫᱚ ᱜᱨᱤ ᱠᱟᱱᱟ᱾ ᱜᱨᱤ ᱫᱚ ᱱᱚᱝᱠᱟ᱾ ᱛᱟᱨᱯᱚᱨᱮ ᱨᱤ, ᱛᱟᱨᱯᱚᱨᱮ ᱜᱚᱭ, ᱱᱚᱣᱟ ᱫᱚ ᱜᱮ ᱠᱟᱱᱟ᱾ ᱜᱮ ᱫᱚ ᱱᱚᱝᱠᱟ᱾ ᱛᱟᱨᱯᱚᱨᱮ ᱜᱩᱭ, ᱜᱩᱭ ᱫᱚ ᱱᱚᱝᱠᱟ᱾ ᱜᱚ, ᱳᱭ, ᱟᱨ ᱱᱚᱣᱟ ᱫᱚ ᱜᱳ, ᱜᱳ ᱠᱟᱱᱟ᱾ ᱱᱚᱣᱟ ᱫᱚ ᱪᱮᱫ ᱠᱟᱱᱟ? ᱜᱩ, ᱜᱩ ᱫᱚ ᱱᱚᱝᱠᱟ, ᱴᱷᱤᱠ ᱜᱮᱭᱟ᱾ ᱟᱫᱚ ᱜᱳ ᱠᱟᱱᱟ ᱱᱤᱛᱚᱜ ᱫᱚ᱾ ᱜᱳ, ᱜᱳ ᱫᱚ ᱱᱚᱝᱠᱟ᱾ ᱪᱮᱫ? ᱟᱫᱚ ᱜᱩ, ᱜᱩ᱾ ᱟᱨ ᱱᱚᱣᱟ ᱫᱚ ᱪᱮᱫ? ᱟᱫᱚ ᱜᱚᱝ᱾ ᱱᱚᱣᱟ ᱫᱚ ᱪᱮᱫ? ᱜᱚᱝ᱾ ᱜᱚ, ᱚ, ᱚᱝ᱾ ᱟᱨ ᱱᱚᱣᱟ ᱫᱚ ᱜᱚ᱾ ᱪᱮᱫ? ᱜᱚ, ᱜᱚ ᱟᱨ ᱚ᱾ ᱟᱫᱚ ᱜᱚ ᱦᱩᱭᱱᱟ᱾ ᱴᱷᱤᱠ ᱜᱮᱭᱟ᱾ ᱤᱱᱟᱹ ᱛᱟᱭᱚᱢ ᱪᱮᱫ? ᱟᱫᱚ ᱠᱚ, ᱠᱷᱚ, ᱜᱚ᱾ ᱱᱤᱛᱚᱜ ᱫᱚ ᱜᱷᱚ ᱨᱮᱭᱟᱜ᱾ ᱜᱷᱚ ᱫᱚ ᱪᱮᱫ ᱞᱮᱠᱟ? ᱜᱷᱚ ᱫᱚ, ᱱᱚᱣᱟ ᱫᱚ ᱜᱷᱚ ᱠᱟᱱᱟ, ᱴᱷᱤᱠ ᱜᱮᱭᱟ᱾ ᱛᱟᱦᱞᱮ ᱜᱚ ᱟᱨ ᱚᱦᱚ, ᱚ ᱫᱚ ᱜᱷᱟ ᱮᱱᱟ᱾ ᱜᱷᱟ ᱫᱚ ᱪᱮᱫ ᱞᱮᱠᱟ ᱦᱩᱭᱩᱜᱼᱟ? ᱜᱷᱟ ᱫᱚ ᱜᱚ, ᱚᱦᱚ ᱟᱨ ᱟ, ᱟᱫᱚ ᱜᱷᱟ ᱦᱩᱭᱱᱟ᱾ ᱟᱫᱚ ᱜᱷᱤ, ᱜᱷᱤ ᱫᱚ ᱪᱮᱫ ᱞᱮᱠᱟ ᱵᱚ ᱚᱞᱟ? ᱜᱚ, ᱚᱦᱚ, ᱤ᱾ ᱟᱫᱚ ᱫᱤᱨᱜᱷᱚᱭ, ᱜᱚᱦᱚᱭ ᱫᱤᱨᱜᱷᱚᱭ ᱜᱷᱤ, ᱱᱚᱣᱟ ᱦᱚᱸ ᱚᱱᱠᱟ ᱜᱮ ᱜᱷᱤ᱾ ᱟᱫᱚ ᱜᱚᱭ ᱨᱮ ᱜᱷᱩ ᱠᱟᱱᱟ ᱱᱚᱣᱟ ᱫᱚ᱾ ᱜᱷᱩ᱾ ᱜᱷᱩ᱾ ᱱᱚᱣᱟ ᱫᱚ ᱜᱚ, ᱚᱦᱚ, ᱩ᱾ ᱴᱷᱤᱠ ᱜᱮᱭᱟ᱾ ᱜᱚᱭ ᱫᱚ ᱜᱩ, ᱜᱷᱩ᱾ ᱟᱫᱚ ᱪᱮᱫ? ᱜᱩ᱾ ᱱᱚᱣᱟ ᱫᱚ ᱪᱮᱫ ᱠᱟᱱᱟ? ᱜᱷᱤᱨᱤ ᱠᱟᱱᱟ᱾ ᱜᱷᱤᱨᱤ᱾ ᱜᱷᱤᱨᱤ ᱫᱚ ᱱᱚᱝᱠᱟ᱾ ᱱᱚᱣᱟ ᱫᱚ ᱜᱷᱮ ᱠᱟᱱᱟ, ᱜᱷᱮ᱾ ᱱᱚᱣᱟ ᱫᱚ ᱪᱮᱫ ᱠᱟᱱᱟ? ᱜᱷᱮ ᱠᱟᱱᱟ, ᱜᱷᱮ᱾ ᱱᱚᱣᱟ ᱫᱚ ᱜᱷᱩᱭ᱾ ᱱᱚᱣᱟ ᱫᱚ ᱪᱮᱫ ᱠᱟᱱᱟ? ᱜᱷᱩᱭ᱾ ᱪᱮᱫ ᱠᱟᱱᱟ? ᱜᱷᱩᱭ᱾ ᱱᱚᱣᱟ ᱫᱚ ᱜᱷᱩ ᱵᱚ ᱢᱮᱛᱟᱜ ᱠᱟᱱᱟ, ᱜᱷᱩ᱾ ᱟᱨ ᱱᱚᱣᱟ ᱫᱚ ᱜᱷᱩ᱾ ᱱᱚᱣᱟ ᱫᱚ ᱪᱮᱫ? ᱜᱷᱩ᱾ ᱱᱚᱣᱟ ᱫᱚ ᱜᱷᱚ, ᱴᱷᱤᱠ ᱜᱮᱭᱟ᱾ ᱟᱫᱚ ᱱᱚᱣᱟ ᱫᱚ ᱜᱷᱚ, ᱜᱷᱚ, ᱟᱨ ᱱᱚᱣᱟ ᱫᱚ ᱜᱚᱦᱚ, ᱜᱚ, ᱚᱦᱚ, ᱟᱫᱚ ᱠᱷᱚ, ᱴᱷᱤᱠ ᱜᱮᱭᱟ᱾ ᱱᱚᱣᱟ ᱫᱚ ᱪᱚ ᱚᱠᱠᱷᱚᱨ ᱨᱮᱭᱟᱜ ᱵᱟᱱᱟᱱ ᱠᱚ, ᱴᱷᱤᱠ ᱜᱮᱭᱟ᱾ ᱵᱟᱱᱟᱱ ᱪᱚ, ᱚᱱᱟ ᱩᱪ ᱚ ᱢᱮᱥᱟ ᱠᱟᱛᱮ ᱪᱚ, ᱱᱚᱣᱟ ᱫᱚ ᱪᱟ, ᱪᱤ, ᱪᱚᱭ ᱫᱤᱨᱜᱷᱚ ᱪᱤ, ᱪᱚᱭ ᱨᱚᱥᱥᱩ ᱪᱩ, ᱪᱚᱭ ᱪᱩ, ᱪᱚᱭ ᱨᱮ ᱪᱤᱨᱤ, ᱪᱚᱭ ᱠᱟᱨᱮ ᱪᱮ, ᱪᱚᱭ ᱳᱭ ᱠᱟᱨᱮ ᱪᱳ, ᱪᱚᱭ ᱳ ᱠᱟᱨᱮ ᱪᱳ, ᱪᱚᱭ ᱳ ᱠᱟᱨᱮ ᱪᱳ, ᱪᱚ ᱥᱟᱨᱮ ᱪᱚᱝ, ᱪᱚ ᱵᱤᱥᱚᱨᱜᱚ ᱨᱮ ᱪᱚ᱾ ᱛᱟᱦᱞᱮ ᱚᱱᱟ ᱥᱟᱱᱛᱟᱞᱤ ᱛᱮᱫᱚ ᱪᱮᱫ ᱞᱮᱠᱟ? ᱪᱚ ᱟᱨ ᱟ ᱢᱮᱥᱟ ᱠᱟᱛᱮ ᱪᱟ ᱦᱩᱭ ᱠᱟᱱᱟ, ᱪᱚ ᱟᱨ ᱤ ᱢᱮᱥᱟ ᱠᱟᱛᱮ ᱪᱤ ᱦᱩᱭ ᱠᱟᱱᱟ᱾ ᱪᱚ ᱢᱟᱱᱮ ᱩᱪ ᱟᱨ ᱤ ᱢᱮᱥᱟ ᱠᱟᱛᱮ ᱪᱤ ᱦᱩᱭ ᱠᱟᱱᱟ, ᱩᱪ ᱩ ᱢᱮᱥᱟ ᱠᱟᱛᱮ ᱪᱩ ᱦᱩᱭ ᱠᱟᱱᱟ, ᱴᱷᱤᱠ ᱜᱮᱭᱟ᱾ ᱩᱪ ᱩ ᱢᱮᱥᱟ ᱠᱟᱛᱮ ᱪᱩ ᱦᱩᱭ ᱠᱟᱱᱟ᱾ ᱢᱟᱱᱮ ᱩᱪ ᱟᱨ ᱤᱨ ᱤ ᱢᱮᱥᱟ ᱠᱟᱛᱮ ᱪᱤᱨᱤ ᱦᱩᱭ ᱠᱟᱱᱟ, ᱴᱷᱤᱠ ᱜᱮᱭᱟ᱾ ᱟᱨ ᱩᱪ ᱮ ᱢᱮᱥᱟ ᱠᱟᱛᱮ ᱪᱮ ᱦᱩᱭ ᱠᱟᱱᱟ, ᱩᱪ ᱳ ᱤ ᱢᱮᱥᱟ ᱠᱟᱛᱮ ᱪᱳᱭ ᱦᱩᱭ ᱠᱟᱱᱟ᱾ ᱱᱚᱣᱟ ᱫᱚ ᱥᱟᱱᱛᱟᱲᱤ ᱛᱮ ᱪᱳᱭ ᱠᱟᱱᱟ᱾ ᱩᱪ ᱳ ᱢᱮᱥᱟ ᱠᱟᱛᱮ ᱪᱳ, ᱴᱷᱤᱠ ᱜᱮᱭᱟ, ᱪᱳ᱾ ᱩᱪ ᱳ ᱟᱨ ᱳ, ᱱᱚᱣᱟ ᱫᱚ ᱪᱳᱣ ᱠᱟᱱᱟ, ᱴᱷᱤᱠ ᱜᱮᱭᱟ, ᱱᱚᱣᱟ ᱫᱚ ᱪᱳᱣ ᱠᱟᱱᱟ᱾ ᱩᱪ ᱳ ᱚᱝ ᱢᱮᱥᱟ ᱠᱟᱛᱮ ᱪᱚᱝ ᱦᱩᱭ ᱠᱟᱱᱟ᱾ ᱟᱨ ᱩᱪ ᱳ ᱚᱜ ᱢᱮᱥᱟ ᱠᱟᱛᱮ ᱪᱚᱜ ᱦᱩᱭ ᱠᱟᱱᱟ᱾ ᱪᱮᱫ? ᱪᱚᱜ᱾ ᱚᱱᱠᱟᱜᱮ ᱪᱷᱚ ᱫᱚ ᱪᱮᱫ ᱞᱮᱠᱟ? ᱪᱷᱚ ᱫᱚ ᱞᱟᱥᱴᱮ ᱚᱱᱠᱟᱜᱮ ᱪᱚ, ᱪᱷᱟ, ᱪᱷᱤ, ᱪᱷᱤ, ᱪᱷᱩ, ᱪᱷᱩ, ᱪᱷᱨᱤ, ᱪᱷᱮ, ᱪᱷᱳ, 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 ᱪᱷᱚᱝ, ᱪᱷᱚ᱾ ᱛᱚ ᱩᱪ ᱚᱦᱚ ᱚ ᱢᱮᱥᱟ ᱠᱟᱛᱮ ᱪᱷᱚ ᱦᱩᱭ ᱠᱟᱱᱟ, ᱴᱷᱤᱠ ᱜᱮᱭᱟ᱾ ᱩᱪ ᱚᱦᱚ ᱟ, ᱱᱚᱣᱟ ᱫᱚ ᱪᱷᱟ᱾ ᱪᱷᱚ, ᱱᱚᱣᱟ ᱪᱷᱚ ᱟᱠᱟᱨ ᱪᱷᱟ, ᱪᱚ ᱨᱮ ᱪᱤ, ᱪᱚ ᱨᱮ ᱪᱷᱩ, ᱪᱚ ᱨᱮ ᱪᱷᱩ, ᱪᱚ ᱫᱤᱨᱜᱷᱚ ᱪᱷᱩ, ᱪᱚ ᱨᱮ ᱠᱨᱤ ᱪᱷᱤ, ᱪᱚ ᱠᱟᱨᱮ ᱪᱷᱮ, ᱪᱚ ᱳ ᱠᱟᱨᱮ ᱪᱷᱳ, ᱪᱚ ᱨᱩ ᱠᱟᱨᱮ ᱪᱷᱳ, ᱪᱚ ᱳ ᱠᱟᱨᱮ ᱪᱷᱳ, ᱪᱚ ᱨᱮ ᱪᱷᱚ᱾ ᱛᱟᱦᱞᱮ ᱩᱪ ᱚᱦᱚ ᱚ ᱢᱮᱥᱟ ᱠᱟᱛᱮ ᱪᱷᱚ ᱦᱩᱭ ᱠᱟᱱᱟ, ᱴᱷᱤᱠ ᱜᱮᱭᱟ᱾ ᱩᱪ ᱚᱦᱚ ᱟ ᱢᱮᱥᱟ ᱠᱟᱛᱮ ᱪᱷᱟ ᱦᱩᱭ ᱠᱟᱱᱟ᱾ ᱩᱪ ᱚᱦᱚ ᱢᱮᱥᱟ ᱤ ᱢᱮᱥᱟ ᱠᱟᱛᱮ ᱪᱷᱤ ᱦᱩᱭ ᱠᱟᱱᱟ, ᱴᱷᱤᱠ ᱜᱮᱭᱟ? ᱪᱚᱭ ᱫᱤᱨᱜᱷᱚ ᱛᱮ ᱪᱮᱫ ᱞᱟᱹᱭ? ᱩᱪ, ᱚᱦᱚ, ᱤ ᱢᱮᱥᱟ ᱠᱟᱛᱮ ᱪᱤ ᱦᱩᱭ ᱠᱟᱱᱟ᱾ ᱩᱪ, ᱚᱦᱚ, ᱩ ᱢᱮᱥᱟ ᱠᱟᱛᱮ ᱪᱷᱩ ᱦᱩᱭ ᱠᱟᱱᱟ᱾ ᱩᱪ, ᱚᱦᱚ ᱢᱮᱥᱟ ᱠᱟᱛᱮ ᱩ ᱦᱩᱭ ᱠᱟᱱᱟ, ᱪᱷᱩ᱾ ᱪᱷᱚ, ᱚᱦᱚ ᱟᱨ ᱤᱨ ᱤ ᱢᱮᱥᱟ ᱠᱟᱛᱮ ᱪᱷᱨᱤ ᱦᱩᱭ ᱠᱟᱱᱟ᱾ ᱩᱪ, ᱚᱦᱚ, ᱮ ᱢᱮᱥᱟ ᱠᱟᱛᱮ ᱪᱷᱮ ᱦᱩᱭ ᱠᱟᱱᱟ᱾ ᱩᱪ, ᱚᱦᱚ, ᱳ, ᱤ ᱢᱮᱥᱟ ᱠᱟᱛᱮ ᱪᱷᱳ ᱦᱩᱭ ᱠᱟᱱᱟ᱾ ᱦᱮᱸ, ᱩᱪ, ᱚᱦᱚ, ᱳ ᱢᱮᱥᱟ ᱠᱟᱛᱮ ᱪᱷᱳ ᱦᱩᱭ ᱠᱟᱱᱟ᱾ ᱩᱪ, ᱚᱦᱚ, ᱚ, ᱳ, ᱚᱱᱟ ᱫᱚ ᱟᱣ ᱠᱟᱱᱟ, ᱴᱷᱤᱠ ᱜᱮᱭᱟ? ᱟᱨ ᱪᱷᱳ ᱦᱩᱭ ᱠᱟᱱᱟ᱾ ᱩᱪ, ᱚᱦᱚ, ᱚ, ᱚ ᱢᱮᱥᱟ ᱠᱟᱛᱮ ᱪᱚᱝ᱾ ᱩᱪ, ᱚᱦᱚ, ᱚ, ᱚᱪᱷᱚ ᱦᱩᱭ ᱠᱟᱱᱟ᱾ ᱟᱫᱚ ᱡᱚ, ᱡᱟ, ᱡᱤ, ᱡᱤ, ᱡᱩ, ᱡᱩ, ᱡᱤᱨᱤ, ᱡᱮ, ᱡᱤᱭᱟᱹ, ᱡᱳ, ᱡᱳᱣ, ᱡᱚᱝ, ᱡᱚᱜ᱾ ᱴᱷᱤᱠ ᱜᱮᱭᱟ? ᱚᱱᱟ ᱫᱚ ᱟᱡ, ᱚ ᱢᱮᱥᱟ ᱠᱟᱛᱮ ᱡᱚ ᱦᱩᱭ ᱠᱟᱱᱟ᱾ ᱟᱡ, ᱟ ᱢᱮᱥᱟ ᱠᱟᱛᱮ ᱡᱟ ᱦᱩᱭ ᱠᱟᱱᱟ᱾ ᱟᱫᱚ ᱟᱡ, ᱤ ᱢᱮᱥᱟ ᱠᱟᱛᱮ ᱤ ᱦᱩᱭ ᱠᱟᱱᱟ᱾ ᱟᱡ, ᱤ ᱢᱮᱥᱟ ᱠᱟᱛᱮ ᱡᱤ ᱦᱩᱭ ᱠᱟᱱᱟ᱾ ᱟᱡ, ᱩ ᱢᱮᱥᱟ ᱠᱟᱛᱮ ᱡᱩ ᱦᱩᱭ ᱠᱟᱱᱟ᱾ ᱟᱡ, ᱩ ᱢᱮᱥᱟ ᱠᱟᱛᱮ ᱡᱩ ᱦᱩᱭ ᱠᱟᱱᱟ᱾ ᱟᱡ ᱟᱨ ᱤ ᱢᱮᱥᱟ ᱠᱟᱛᱮ ᱪᱨᱤ ᱦᱩᱭ ᱠᱟᱱᱟ᱾ ᱴᱷᱤᱠ ᱜᱮᱭᱟ? ᱟᱡ, ᱤ ᱢᱮᱥᱟ ᱠᱟᱛᱮ ᱡᱮ ᱦᱩᱭ ᱠᱟᱱᱟ᱾ ᱟᱡ, ᱩ, ᱤ ᱢᱮᱥᱟ ᱠᱟᱛᱮ ᱡᱩᱭ ᱦᱩᱭ ᱠᱟᱱᱟ᱾ ᱟᱡ, ᱳ ᱢᱮᱥᱟ ᱠᱟᱛᱮ ᱡᱳ ᱦᱩᱭ ᱠᱟᱱᱟ᱾ ᱟᱡ, ᱳ, ᱳ, ᱱᱚᱣᱟ ᱫᱚ ᱡᱳ ᱠᱟᱱᱟ᱾ ᱱᱚᱣᱟ ᱫᱚ ᱡᱚ, ᱚᱝ, ᱚᱝ᱾ ᱱᱚᱣᱟ ᱫᱚ ᱡᱚᱜ, ᱡᱚ, ᱚ, ᱚᱜ ᱢᱮᱥᱟ ᱠᱟᱛᱮ ᱡᱚᱜ ᱦᱩᱭ ᱠᱟᱱᱟ᱾ ᱚᱱᱠᱟᱜᱮ ᱡᱷᱚ᱾ ᱟᱫᱚ ᱚᱱᱠᱟ ᱜᱮᱧ ᱚᱞ ᱠᱮᱜᱼᱟ, ᱡᱚ, ᱡᱟ, ᱡᱚ, ᱡᱷᱤ, ᱡᱚ, ᱢᱟᱱᱮ ᱟᱡ, ᱚᱦᱚ, ᱚ ᱢᱮᱥᱟ ᱠᱟᱛᱮ ᱡᱷᱚ ᱦᱩᱭ ᱠᱟᱱᱟ᱾ ᱟᱡ, ᱚᱦᱚ, ᱟ ᱢᱮᱥᱟ ᱠᱟᱛᱮ ᱡᱷᱟ ᱦᱩᱭ ᱠᱟᱱᱟ᱾ ᱟᱡ, ᱚᱦᱚ, ᱤ ᱢᱮᱥᱟ ᱠᱟᱛᱮ ᱡᱷᱤ ᱦᱩᱭ ᱠᱟᱱᱟ᱾ ᱟᱡ, ᱤ, ᱤ, ᱩ, ᱚᱦᱚ, ᱤ ᱢᱮᱥᱟ ᱠᱟᱛᱮ ᱡᱷᱤ ᱦᱩᱭ ᱠᱟᱱᱟ᱾ ᱴᱷᱤᱠ ᱜᱮᱭᱟ? ᱟᱡ, ᱩ, ᱚᱦᱚ, ᱩ ᱢᱮᱥᱟ ᱠᱟᱛᱮ ᱡᱷᱩ ᱦᱩᱭ ᱠᱟᱱᱟ᱾ ᱟᱡ, ᱚᱦᱚ, ᱩ ᱢᱮᱥᱟ ᱠᱟᱛᱮ ᱡᱷᱩ ᱦᱩᱭ ᱠᱟᱱᱟ᱾ ᱟᱡ, ᱚᱦᱚ, ᱤᱨ ᱤ ᱢᱮᱥᱟ ᱠᱟᱛᱮ ᱡᱷᱤᱨᱤ ᱦᱩᱭ ᱠᱟᱱᱟ᱾ ᱟᱡ, ᱚᱦᱚ, ᱮ ᱢᱮᱥᱟ ᱠᱟᱛᱮ ᱡᱮ ᱦᱩᱭ ᱠᱟᱱᱟ᱾ ᱟᱡ, ᱚ, ᱦᱟ, ᱳ, ᱤ, ᱱᱚᱣᱟ ᱫᱚ ᱡᱷᱳᱭ ᱠᱟᱱᱟ, ᱴᱷᱤᱠ ᱜᱮᱭᱟ? ᱟᱪ, ᱦᱚ, ᱳ ᱢᱮᱥᱟ ᱠᱟᱛᱮ ᱡᱷᱳ ᱦᱩᱭᱱᱟ᱾ ᱟᱪ, ᱦᱚ, ᱳ, ᱱᱚᱣᱟ ᱫᱚ ᱟᱣ ᱠᱟᱱᱟ, ᱴᱷᱤᱠ? ᱢᱟᱱᱮ ᱡᱷᱳ ᱠᱟᱱᱟ᱾ ᱟᱪ, ᱚᱦᱚ, ᱚ,